ᱵᱟᱵᱟ ᱠᱚᱭᱮᱞ ᱯᱚᱧᱪᱟᱱᱚᱱ ᱢᱟᱨᱰᱤ ᱛᱟᱹᱠᱤᱱᱤᱡ ᱢᱟᱨᱟᱝ ᱦᱚᱯᱚᱱ ᱠᱟᱱᱟ᱾ ᱵᱟᱵᱟ ᱛᱟᱹᱠᱤᱱ ᱱᱟᱜ ᱜᱚᱨᱚᱡᱽ ᱫᱩᱞᱟᱹᱲ ᱛᱟᱦᱮᱸ ᱠᱟᱱᱟ ᱫᱤᱥᱚᱢ ᱦᱚᱲᱟᱜ ᱞᱟᱹᱜᱤᱫ ᱛᱮ, ᱡᱟᱦᱟᱸ ᱠᱤᱱ ᱠᱟᱹᱢᱤ ᱦᱚᱴᱚ ᱟᱠᱟᱫᱼᱟ, ᱛᱮᱦᱮᱧ ᱚᱱᱟ ᱠᱚ ᱠᱷᱟᱹᱛᱤᱨ ᱛᱮᱜᱮ 100 ᱥᱮᱨᱢᱟ ᱯᱩᱨᱟᱹᱜ ᱠᱟᱱ ᱤᱫᱤ ᱛᱮ ᱛᱮᱦᱮᱧ ᱡᱟᱦᱟᱸ ᱟᱭᱳᱡᱚᱱ ᱦᱩᱭ ᱟᱠᱟᱱᱟ ᱱᱚᱰᱮᱱ ᱠᱚ᱾ ᱠᱚᱭᱮᱞ ᱯᱚᱧᱪᱟᱱᱚᱱ ᱢᱟᱨᱰᱤ ᱛᱟᱹᱠᱤᱱ ᱜᱚᱲᱚᱢ ᱠᱚᱲᱟ ᱠᱟᱱᱟᱞᱤᱧ᱾ ᱧᱩᱛᱩᱢ ᱱᱤᱨᱚᱧᱡᱚᱱ ᱱᱟᱨᱟᱭᱚᱱ ᱢᱟᱨᱰᱤ ᱠᱟᱱᱟᱞᱤᱧ᱾ ᱦᱳᱭ, ᱜᱚᱲᱚᱢ ᱦᱟᱲᱟᱢ ᱛᱟᱹᱠᱤᱱ ᱢᱟ ᱟᱹᱰᱤ ᱜᱮ ᱫᱤᱥᱚᱢ ᱯᱟᱲᱟ ᱠᱚ ᱡᱚᱛᱚ ᱠᱚ ᱵᱟᱲᱟᱭ ᱟᱠᱟᱫ ᱠᱤᱱᱟ, ᱡᱟᱦᱟᱸᱭ ᱜᱮ ᱱᱟᱜ ᱟᱵᱚ ᱥᱟᱱᱛᱟᱲ ᱡᱟᱹᱛᱤ ᱞᱟᱹᱜᱤᱫ ᱛᱮ, ᱥᱟᱱᱛᱟᱲ ᱫᱷᱚᱨᱚᱢ ᱞᱟᱹᱜᱤᱫ ᱛᱮ, ᱟᱵᱚᱣᱟᱜ ᱡᱟᱹᱛᱤ ᱥᱟᱶᱛᱟ ᱵᱟᱧᱪᱟᱣ ᱞᱟᱹᱜᱤᱫ ᱛᱮ ᱟᱹᱰᱤ ᱟᱹᱰᱤ ᱠᱤᱱ ᱠᱟᱹᱢᱤ ᱞᱮᱜᱼᱟ᱾ ᱠᱤᱱᱛᱩ ᱫᱩᱨᱠᱤᱱ ᱞᱮᱛᱟᱲ ᱠᱤᱱ ᱥᱮᱨᱮᱧᱮᱫ ᱛᱟᱦᱮᱱ, ᱡᱟᱦᱟᱸ ᱞᱮᱠᱟ ᱠᱚ ᱢᱮᱱᱟ, "ᱦᱚᱲ ᱯᱮ ᱠᱩᱞᱤ ᱠᱤᱧᱟ ᱤᱧ ᱫᱩᱧ ᱚᱠᱚᱭ ᱠᱟᱱᱟ, ᱪᱮᱠᱟᱛᱮ ᱨᱟᱜ ᱟᱛᱤᱧ ᱥᱮᱨᱮᱧᱮᱜᱼᱟ, ᱤᱧ ᱫᱚ ᱯᱚᱧᱪᱟ ᱢᱟᱨᱰᱤ, ᱤᱧ ᱫᱚ ᱵᱟᱹᱯᱲᱩᱡ ᱡᱩᱛᱤ, ᱧᱩᱛᱩᱢ ᱯᱚᱧᱪᱟ ᱢᱟᱨᱰᱤ, ᱡᱟᱹᱛᱤ ᱟᱫᱚᱜ ᱧᱮᱞᱛᱮ ᱡᱤᱣᱤ ᱛᱤᱧ ᱞᱚᱜ ᱠᱟᱱ᱾" ᱥᱟᱱᱟᱢ ᱠᱚᱜᱮ ᱡᱚᱦᱟᱨ᱾ ᱟᱨ ᱫᱮᱞᱟ ᱜᱟᱛᱮ ᱠᱚ, ᱛᱮᱦᱮᱧ ᱫᱚᱵᱚᱱ ᱪᱟᱞᱟᱜᱼᱟ ᱵᱟᱵᱚᱱᱦᱟᱹᱴᱤ, ᱡᱟᱦᱟᱸ ᱫᱚ ᱮᱠᱰᱟᱲ ᱟᱹᱛᱩ, ᱵᱤᱡᱮᱛᱟᱲᱟ, ᱨᱟᱭᱨᱚᱝᱯᱩᱨ, ᱵᱷᱚᱸᱡᱽ, ᱳᱰᱤᱥᱟ᱾ ᱛᱮᱦᱮᱧ ᱫᱚ ᱮᱠᱰᱟᱲ ᱟᱹᱛᱩ ᱨᱮ ᱠᱚᱭᱮᱞ ᱯᱚᱧᱪᱟᱱᱚᱱ ᱢᱟᱹᱨᱰᱤ ᱜᱚᱢᱠᱮ ᱛᱤᱠᱤᱱᱟᱜ 100 ᱥᱮᱨᱢᱟ ᱡᱟᱱᱟᱢ ᱢᱟᱦᱟ ᱢᱟᱱᱟᱣ ᱵᱟᱛᱟᱣ ᱦᱩᱭᱩᱜ ᱠᱟᱱᱟ᱾ ᱟᱨ ᱚᱱᱟ ᱜᱮᱵᱚᱱ ᱧᱮᱞ ᱟᱹᱜᱩᱭᱟ᱾ ᱟᱨ ᱛᱮᱦᱮᱧ ᱫᱚ ᱚᱱᱟ ᱜᱮᱵᱚᱱ ᱵᱞᱚᱜᱟ᱾ ᱚᱱᱟᱜᱮ ᱛᱟᱦᱞᱮ ᱥᱟᱱᱟᱢ ᱠᱚᱧ ᱫᱮᱠᱷᱟᱣ ᱟᱵᱚᱱ ᱛᱟᱵᱚᱱᱟ᱾ ᱴᱷᱤᱠ ᱜᱮᱭᱟ, ᱛᱟᱦᱞᱮ ᱜᱟᱛᱮ ᱠᱚ ᱢᱟ ᱧᱮᱞ ᱨᱮᱵᱚᱱ ᱛᱟᱦᱮᱱ ᱢᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱠᱚᱭᱮᱞ ᱯᱚᱧᱪᱟᱱᱚᱱ ᱢᱟᱹᱨᱰᱤ ᱜᱚᱢᱠᱮ ᱛᱤᱠᱤᱱᱟᱜ 100 ᱥᱮᱨᱢᱟ ᱯᱩᱨᱟᱹᱣ ᱡᱟᱱᱟᱢ ᱢᱟᱦᱟ᱾ ᱟᱨ ᱱᱚᱜᱼᱚᱭ ᱟᱹᱛᱩ ᱛᱟᱠᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱝᱠᱟ ᱟᱹᱛᱩ ᱛᱟᱠᱚ᱾ ᱟᱨ ᱱᱚᱣᱟ ᱫᱚ ᱮᱠᱰᱟᱲ ᱫᱚ ᱯᱟᱲᱟᱜ ᱠᱟᱱᱟ, ᱮᱠᱰᱟᱲ ᱟᱹᱛᱩ ᱫᱚ ᱯᱟᱲᱟᱜ ᱠᱟᱱᱟ ᱵᱤᱡᱮᱛᱟᱲᱟ ᱵᱞᱚᱠ, ᱵᱤᱡᱮᱛᱟᱲᱟ ᱥᱩᱨ, ᱡᱟᱦᱟᱸ ᱫᱚ ᱛᱮᱞᱴᱟᱹᱝᱜᱤᱭᱟᱹ ᱰᱮᱢ ᱠᱚ ᱞᱟᱹᱭᱟ᱾ ᱛᱮᱞᱴᱟᱹᱝᱜᱤᱭᱟᱹ ᱰᱮᱢ ᱪᱮᱛᱟᱱ ᱨᱮ ᱢᱮᱱᱟᱜᱼᱟ ᱱᱚᱣᱟ ᱮᱠᱰᱟᱲ ᱟᱹᱛᱩ ᱫᱚ᱾ ᱟᱨ ᱱᱚᱣᱟ ᱮᱠᱰᱟᱲ ᱟᱹᱛᱩ ᱨᱮᱜᱮ ᱛᱮᱦᱮᱧ ᱫᱚ 100 ᱥᱮᱨᱢᱟ ᱯᱩᱨᱟᱹᱣ ᱠᱚᱭᱮᱞ ᱯᱚᱧᱪᱟᱱᱚᱱ ᱢᱟᱹᱨᱰᱤ ᱜᱚᱢᱠᱮ ᱛᱤᱠᱤᱱᱟᱜ ᱡᱟᱱᱟᱢ ᱢᱟᱦᱟ ᱢᱟᱱᱟᱣ ᱦᱩᱭᱩᱜ ᱠᱟᱱᱟ᱾ ᱟᱨ ᱟᱹᱠᱤᱱ ᱫᱚᱠᱤᱱ ᱡᱟᱱᱟᱢ ᱟᱠᱟᱱᱟ 15/7/1923 ᱢᱟᱹᱥᱤᱭᱟ ᱨᱮ᱾ ᱟᱨ ᱱᱮᱥ ᱛᱮᱦᱮᱧ ᱫᱚ ᱦᱩᱭᱩᱜ ᱠᱟᱱᱟ 15/7/2023, 100 ᱥᱮᱨᱢᱟ ᱯᱩᱨᱟᱹᱣ ᱦᱩᱭᱮᱱᱟ ᱟᱹᱠᱤᱱᱟᱜ ᱡᱟᱱᱟᱢ ᱢᱟᱦᱟ᱾ ᱚᱱᱟ ᱤᱫᱤ ᱠᱟᱛᱮ ᱛᱮᱦᱮᱧ ᱫᱚ ᱟᱹᱰᱤ ᱨᱟᱹᱥᱠᱟᱹ ᱜᱮ, ᱟᱹᱰᱤ ᱨᱚᱢᱚᱡᱽ ᱜᱮ ᱟᱹᱠᱤᱱᱟᱜ ᱡᱟᱱᱟᱢ ᱢᱟᱦᱟ ᱢᱟᱱᱟᱣ ᱦᱩᱭᱩᱜ ᱠᱟᱱᱟ᱾ ᱟᱨ ᱱᱚᱣᱟ ᱮᱠᱰᱟᱲ ᱟᱹᱛᱩ ᱨᱮ ᱛᱮᱦᱮᱧ ᱫᱚ ᱯᱩᱨᱟᱹ ᱨᱟᱹᱥᱠᱟᱹ ᱛᱮ, ᱨᱚᱢᱚᱡᱽ ᱛᱮ, ᱯᱩᱨᱟᱹ ᱟᱹᱰᱤ ᱠᱚᱴᱟ ᱜᱮ ᱨᱟᱹᱥᱠᱟᱹ ᱵᱩᱡᱷᱟᱹᱜ ᱠᱟᱱᱟ᱾ ᱪᱮᱫᱟᱜ ᱥᱮ ᱛᱮᱦᱮᱧ ᱫᱚ ᱠᱚᱭᱮᱞ ᱯᱚᱧᱪᱟᱱᱚᱱ ᱢᱟᱹᱨᱰᱤ ᱜᱚᱢᱠᱮ ᱛᱤᱠᱤᱱᱟᱜ ᱡᱟᱱᱟᱢ ᱟᱹᱛᱩ ᱨᱮ ᱟᱹᱠᱤᱱᱟᱜ ᱜᱮ ᱡᱟᱱᱟᱢ ᱢᱟᱦᱟ ᱢᱟᱱᱟᱣ ᱦᱩᱭᱩᱜ ᱠᱟᱱᱟ᱾ ᱚᱱᱟ ᱞᱟᱹᱜᱤᱫ ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱛᱮᱦᱮᱧ ᱫᱚ ᱥᱟᱭᱠᱮᱞ ᱛᱮᱫᱚ ᱵᱟᱹᱧ ᱵᱞᱚᱜᱮᱫᱼᱟ, ᱛᱮᱦᱮᱧ ᱫᱚ ᱜᱟᱹᱰᱤ ᱛᱮ ᱥᱮᱱ ᱦᱩᱭ ᱠᱟᱱᱟ᱾ ᱟᱨ ᱜᱟᱹᱰᱤ ᱛᱮ ᱥᱮᱱ ᱠᱟᱛᱮ ᱜᱮ ᱵᱞᱚᱜ ᱠᱟᱛᱮ ᱤᱧ ᱫᱮᱠᱷᱟᱣ ᱟᱵᱚᱱᱟ᱾ ᱪᱚᱞᱚ ᱵᱚᱱ ᱛᱟᱦᱚᱞᱮ ᱥᱟᱱᱟᱢ ᱜᱟᱛᱮ ᱠᱚᱜᱮ ᱟᱨ ᱯᱚᱧᱪᱟᱱᱚᱱ ᱢᱟᱹᱨᱰᱤ ᱜᱚᱢᱠᱮ ᱛᱤᱠᱤᱱᱟᱜ ᱚᱲᱟᱜ ᱨᱮ ᱥᱮ ᱜᱷᱟᱨᱚᱸᱡᱽ ᱨᱮ ᱚᱠᱚᱭ ᱚᱠᱚᱭ ᱠᱚ ᱢᱮᱱᱟᱜ ᱠᱚᱣᱟ ᱟᱨ ᱟᱠᱚ ᱜᱷᱟᱨᱚᱸᱡᱽ ᱦᱚᱲ ᱥᱟᱞᱟᱜ ᱵᱚᱱ ᱨᱚᱯᱚᱲ ᱢᱤᱫᱚᱜᱼᱟ᱾ ᱟᱨ ᱨᱚᱯᱚᱲ ᱠᱟᱛᱮ ᱟᱹᱠᱤᱱᱟᱜ ᱠᱟᱛᱷᱟ ᱤᱫᱤ ᱠᱟᱛᱮ ᱠᱤᱪᱷᱩ ᱵᱚᱱ ᱵᱟᱰᱟᱭᱟ᱾ ᱴᱷᱤᱠ ᱜᱮᱭᱟ, ᱥᱟᱱᱟᱢ ᱜᱟᱛᱮ ᱠᱚ, ᱟᱹᱠᱤᱱ ᱫᱚ ᱡᱟᱦᱟᱸ ᱠᱤᱱ ᱚᱞ ᱟᱠᱟᱫᱼᱟ, ᱡᱚᱛᱚ ᱜᱮ ᱚᱱᱚᱬᱦᱮ ᱞᱮᱠᱟ ᱛᱮᱠᱤᱱ ᱚᱞ ᱟᱠᱟᱫᱼᱟ᱾ ᱟᱨ ᱚᱱᱟ ᱪᱤᱠᱟᱹ ᱯᱟᱞᱮᱱ ᱟᱹᱠᱤᱱ ᱫᱚ ᱩᱯᱟᱫᱷᱤ ᱥᱮ ᱵᱟᱹᱭᱱᱟᱹ ᱧᱩᱛᱩᱢ ᱠᱚ ᱞᱟᱹᱭᱟ ᱠᱚᱭᱮᱞ ᱯᱚᱧᱪᱟᱱᱚᱱ ᱢᱟᱹᱨᱰᱤ᱾ ᱠᱚᱭᱮᱞ ᱫᱚ ᱢᱤᱫᱴᱤᱡ ᱩᱯᱟᱫᱷᱤ ᱠᱟᱱ ᱛᱟᱹᱠᱤᱱᱟ᱾ ᱴᱷᱤᱠ ᱜᱮᱭᱟ, ᱛᱟᱦᱚᱞᱮ ᱥᱟᱱᱟᱢ ᱜᱟᱛᱮ ᱠᱚ, ᱪᱚᱞᱚ ᱵᱚᱱ, ᱛᱮᱦᱮᱧ ᱫᱚ ᱟᱹᱰᱤ ᱨᱚᱢᱚᱡᱽ, ᱟᱹᱰᱤ ᱨᱟᱹᱥᱠᱟᱹ ᱜᱮ, ᱟᱹᱰᱤ ᱜᱚᱨᱚᱵᱽ ᱤᱧ ᱟᱹᱭᱠᱟᱹᱣᱮᱫᱼᱟ᱾ ᱪᱮᱫᱟᱜ ᱥᱮ 100 ᱥᱮᱨᱢᱟ ᱡᱟᱱᱟᱢ ᱢᱟᱦᱟ ᱢᱟᱱᱟᱣ ᱨᱮ ᱤᱧ ᱦᱚᱸᱧ ᱥᱮᱞᱮᱫ ᱤᱧ ᱛᱟᱦᱮᱸ ᱞᱮᱱᱟ᱾ ᱟᱨ ᱪᱚᱞᱚ ᱵᱚᱱ, ᱚᱱᱟ ᱠᱚᱜᱮ ᱥᱟᱱᱟᱢ ᱠᱚᱧ ᱫᱮᱠᱷᱟᱣ ᱟᱵᱚᱱᱟ ᱟᱨ ᱵᱚᱱ ᱧᱮᱞ ᱥᱟᱸᱜᱮ ᱢᱟ᱾ ᱴᱷᱤᱠ ᱜᱮᱭᱟ, ᱛᱟᱦᱚᱞᱮ ᱥᱟᱱᱟᱢ ᱜᱟᱛᱮ ᱠᱚ ᱢᱟ ᱛᱚᱸᱜᱮ ᱨᱮᱵᱚᱱ ᱛᱟᱦᱮᱱ ᱢᱟ᱾ ᱟᱨ ᱚᱠᱚᱭ ᱠᱚ ᱦᱮᱡ ᱟᱠᱟᱱᱟ ᱚᱱᱟ ᱠᱚᱦᱚᱧ ᱞᱟᱹᱭ ᱟᱵᱚᱱᱟ᱾ ᱢᱟ ᱛᱟᱦᱚᱞᱮ ᱵᱷᱤᱰᱤᱭᱳ ᱵᱚᱱ ᱧᱮᱞ ᱢᱟ᱾ ᱟᱨ ᱟᱹᱠᱤᱱ ᱠᱤᱱ ᱚᱞ ᱟᱠᱟᱫᱼᱟ, ᱟᱹᱰᱤᱜᱟᱱ ᱯᱚᱛᱚᱵ ᱠᱚᱠᱤᱱ ᱚᱞ ᱟᱠᱟᱫᱼᱟ, ᱡᱟᱦᱟᱸ ᱫᱚ ᱚᱱᱟ ᱯᱚᱛᱚᱵ ᱠᱚ ᱦᱩᱭᱩᱜ ᱠᱟᱱᱟ ᱥᱟᱢᱠᱟ ᱥᱟᱹᱴᱤᱡ, ᱦᱟᱭᱨᱮ ᱥᱟᱱᱛᱟᱲ ᱡᱟᱹᱛᱤ, ᱫᱷᱚᱨᱚᱢ ᱟᱲᱟᱝ, ᱱᱟᱦᱞᱟ ᱛᱩᱢᱟᱹᱞ, ᱜᱟᱛᱮ ᱟᱲᱟᱝ᱾ ᱱᱚᱣᱟ ᱯᱚᱛᱚᱵ ᱠᱚ ᱦᱩᱰᱤᱧ ᱦᱩᱰᱤᱧ ᱨᱮᱦᱚᱸ, ᱚᱱᱟ ᱦᱩᱰᱤᱧ ᱦᱩᱰᱤᱧ ᱵᱷᱤᱛᱨᱤ ᱨᱮ ᱤᱱᱤᱡ ᱜᱟᱱ ᱠᱟᱛᱷᱟ ᱢᱮᱱᱟᱜᱼᱟ᱾ ᱚᱱᱟ ᱫᱚ ᱵᱤᱥᱲᱤ ᱞᱮᱠᱷᱟᱱ ᱟᱵᱚ ᱥᱟᱱᱛᱟᱲ ᱦᱚᱯᱚᱱ ᱠᱚ ᱞᱟᱹᱜᱤᱫ ᱥᱮ ᱠᱷᱮᱨᱣᱟᱲ ᱦᱚᱯᱚᱱ ᱠᱚ ᱞᱟᱹᱜᱤᱫ ᱟᱹᱰᱤ ᱪᱮᱦᱨᱟ ᱠᱟᱛᱷᱟ ᱜᱮ ᱚᱞ ᱟᱠᱟᱱᱟ᱾ ᱴᱷᱤᱠ ᱜᱮᱭᱟ, ᱛᱟᱦᱚᱞᱮ ᱪᱚᱞᱚ ᱵᱚᱱ ᱚᱱᱟ ᱵᱚᱱ ᱧᱮᱞ ᱥᱟᱸᱜᱮᱭᱟ᱾ ᱥᱟᱱᱟᱢ ᱠᱚ ᱡᱚᱦᱟᱨ᱾ ᱱᱤᱛᱚᱜ ᱫᱚ ᱱᱚᱜᱼᱚᱭ ᱥᱮᱴᱮᱨ ᱦᱩᱭ ᱠᱟᱱᱟ ᱯᱚᱧᱪᱟᱱᱚᱱ ᱢᱟᱨᱰᱤ ᱜᱚᱢᱠᱮ ᱛᱟᱹᱠᱤᱱᱟᱜ ᱚᱲᱟᱜ᱾ ᱟᱨ ᱛᱮᱦᱮᱧ ᱫᱚ ᱦᱩᱭᱩᱜ ᱠᱟᱱᱟ 100 ᱥᱮᱨᱢᱟ ᱡᱟᱱᱟᱢ ᱢᱟᱦᱟ᱾ ᱟᱨ 100 ᱥᱮᱨᱢᱟ ᱡᱟᱱᱟᱢ ᱢᱟᱦᱟ ᱨᱮᱜᱮ ᱱᱚᱜᱼᱚᱭ ᱱᱚᱣᱟ ᱫᱚ ᱟᱠᱚᱣᱟᱜ ᱚᱲᱟᱜ ᱠᱟᱱ ᱜᱮᱭᱟ᱾ ᱟᱨ ᱴᱷᱤᱠ ᱜᱮᱭᱟ, ᱪᱚᱞᱚ ᱟᱠᱚ ᱯᱷᱮᱢᱤᱞᱤ ᱥᱟᱞᱟᱜ ᱵᱚᱱ ᱧᱟᱯᱟᱢᱟ ᱟᱨ ᱵᱚ ᱠᱩᱞᱤ ᱠᱚᱣᱟ ᱚᱠᱚᱭ ᱠᱚ ᱚᱠᱚᱭ ᱛᱟᱠᱚ ᱠᱟᱱᱟ ᱠᱚ, ᱤᱧ ᱢᱟ ᱵᱟᱹᱧ ᱪᱤᱱᱦᱟᱹᱣ ᱟᱠᱟᱫ ᱠᱚᱣᱟ᱾ ᱢᱟ ᱛᱟᱦᱚᱞᱮ ᱴᱷᱤᱠ ᱜᱮᱭᱟ, ᱫᱮᱞᱟ ᱵᱚᱱ᱾ ᱴᱷᱤᱠ ᱜᱮ, ᱴᱷᱤᱠ ᱜᱮ, ᱴᱷᱤᱠ ᱜᱮ᱾ ᱟᱹᱞᱤᱧ ᱱᱩᱠᱩ ᱱᱤᱛᱚᱜ ᱫᱚ ᱟᱠᱚᱨᱮᱱ ᱯᱷᱮᱢᱤᱞᱤ ᱥᱟᱞᱟᱜ ᱵᱚᱱ ᱧᱟᱯᱟᱢᱟ ᱟᱨ ᱠᱩᱞᱤ ᱠᱚᱣᱟ ᱵᱚᱱ ᱚᱠᱚᱭ ᱛᱟᱠᱚ ᱠᱟᱱᱟ ᱠᱚ᱾ ᱜᱚᱢᱠᱮ, ᱡᱚᱦᱟᱨ ᱜᱮ᱾ ᱢᱟᱥᱮ ᱡᱚᱦᱟᱨ ᱜᱮ᱾ ᱟᱹᱞᱤᱧ ᱫᱚ ᱠᱚᱭᱮᱞ ᱯᱚᱧᱪᱟᱱᱚᱱ ᱢᱟᱨᱰᱤ ᱛᱟᱹᱠᱤᱱ ᱜᱚᱲᱚᱢ ᱠᱚᱲᱟ ᱠᱟᱱᱟᱞᱤᱧ᱾ ᱧᱩᱛᱩᱢ ᱱᱤᱨᱚᱧᱡᱚᱱ ᱱᱟᱨᱟᱭᱚᱱ ᱢᱟᱨᱰᱤ ᱠᱟᱱᱟᱞᱤᱧ᱾ ᱟᱪᱪᱷᱟ᱾ ᱦᱳᱭ᱾ ᱟᱫᱚ ᱱᱤᱛᱚᱜ ᱜᱷᱟᱨᱚᱸᱡᱽ ᱨᱮ ᱛᱤᱱᱟᱹᱜ ᱦᱚᱲ ᱢᱮᱱᱟᱜ ᱯᱮ ᱛᱟᱵᱚᱱᱟ? ᱱᱤᱛᱚᱜ ᱫᱚ ᱟᱞᱮ ᱢᱮᱱᱟᱜ ᱟᱠᱟᱫ ᱞᱮ, ᱟᱞᱮ ᱵᱟᱵᱟ ᱛᱟᱹᱠᱤᱱ ᱵᱟᱨ ᱵᱚᱭᱦᱟ ᱟᱹᱠᱤᱱ, ᱱᱤᱛᱭᱟᱱᱚᱱᱫᱚ ᱢᱟᱨᱰᱤ ᱟᱨ ᱵᱮᱱᱩᱫᱷᱚᱨ ᱢᱟᱨᱰᱤ᱾ ᱟᱨ ᱦᱟᱛᱚᱢ ᱛᱟᱹᱠᱤᱱ ᱦᱟᱸᱜ ᱵᱟᱨ ᱦᱚᱲ ᱟᱹᱠᱤᱱ ᱢᱮᱱᱟᱜ ᱟᱠᱟᱫ ᱠᱤᱱᱟ, ᱥᱟᱞᱦᱟ ᱧᱩᱛᱩᱢ ᱟᱨ ᱢᱤᱫᱴᱟᱝ ᱱᱤᱥᱟᱢᱟᱬᱤ᱾ ᱟᱨ ᱩᱱᱠᱩ ᱟᱞᱮ ᱵᱚᱭᱦᱟ ᱠᱚᱫᱚ ᱟᱹᱞᱤᱧ ᱦᱟᱸᱜ ᱦᱚᱯᱚᱱ ᱫᱚ ᱟᱹᱞᱤᱧ ᱵᱟᱵᱟ ᱫᱚ ᱦᱩᱭᱩᱜ ᱠᱟᱱᱟ ᱱᱤᱛᱭᱟᱱᱚᱱᱫᱚ ᱢᱟᱨᱰᱤ, ᱟᱨ ᱟᱞᱮ ᱵᱚᱭᱦᱟ ᱫᱚ ᱟᱞᱮ ᱨᱮᱱ ᱦᱚᱯᱚᱱ ᱠᱚᱫᱚ ᱦᱟᱸᱜ ᱟᱞᱮ ᱯᱩᱱ ᱵᱚᱭᱦᱟᱜ ᱟᱞᱮ, ᱵᱟᱨ ᱵᱚᱭᱦᱟ ᱠᱚᱲᱟ ᱟᱨ ᱵᱟᱨᱭᱟ ᱵᱚᱭᱦᱟ ᱫᱚ ᱠᱩᱲᱤ᱾ ᱟᱨ ᱦᱩᱭᱩᱜ ᱠᱟᱱᱟ ᱟᱹᱞᱤᱧ ᱱᱤᱨᱚᱧᱡᱚᱱ ᱢᱟᱨᱰᱤ ᱟᱨ ᱩᱱᱤ ᱫᱚ ᱛᱚᱯᱚᱱ ᱢᱟᱨᱰᱤ, ᱱᱩᱭ ᱢᱟᱨᱟᱝ ᱫᱟᱹᱭ ᱩᱱᱤ ᱥᱩᱵᱷᱚᱫᱨᱟ ᱢᱟᱨᱰᱤ, ᱟᱨ ᱱᱩᱭ ᱫᱚ ᱦᱟᱸᱜ ᱦᱩᱰᱤᱧ ᱢᱟᱹᱭ ᱞᱚᱛᱤᱠᱟ᱾ ᱟᱪᱪᱷᱟ᱾ ᱟᱨ ᱱᱩᱠᱤᱱ ᱫᱚ ᱠᱤᱱ ᱴᱷᱟᱶ ᱟᱠᱟᱱᱟ ᱦᱟᱸᱜ ᱪᱤᱛᱨᱤ ᱴᱟᱸᱜᱚᱨ ᱨᱮ᱾ ᱟᱪᱪᱷᱟ᱾ ᱟᱨ ᱱᱩᱭ ᱫᱚ ᱛᱚᱯᱚᱱ ᱢᱟᱨᱰᱤ ᱦᱩᱰᱤᱧ ᱵᱚᱭᱦᱟ᱾ ᱟᱪᱪᱷᱟ᱾ ᱢᱟᱥᱮ ᱜᱚᱢᱠᱮ, ᱟᱹᱵᱤᱱ ᱠᱤᱪᱷᱩ ᱢᱮᱱ ᱧᱚᱜ ᱵᱤᱱ ᱜᱚᱲᱚᱢ ᱦᱟᱲᱟᱢ ᱵᱤᱥᱚᱭ ᱛᱮ᱾ ᱟᱹᱞᱤᱧ ᱛᱚᱯᱚᱱ ᱠᱩᱢᱟᱨ ᱢᱟᱨᱰᱤ᱾ ᱦᱳᱭ᱾ ᱜᱚᱲᱚᱢ ᱦᱟᱲᱟᱢ ᱵᱤᱥᱚᱭ ᱛᱮ᱾ ᱟᱨ ᱪᱮᱫ ᱞᱮᱠᱟ ᱯᱚᱧᱪᱟᱱᱚᱱ ᱜᱚᱢᱠᱮ ᱛᱟᱹᱠᱤᱱ ᱢᱟ ᱯᱩᱨᱟᱹ ᱠᱤᱱ ᱚᱞ ᱛᱚᱞ ᱟᱠᱟᱫᱼᱟ, ᱟᱹᱵᱤᱱ ᱚᱞᱮᱫᱼᱟ ᱵᱤᱱ ᱪᱮ ᱵᱟᱝᱟ? ᱦᱚᱸ, ᱚᱞ ᱵᱟᱲᱟᱭᱮᱫ ᱜᱮᱭᱟᱞᱤᱧ᱾ ᱟᱪᱪᱷᱟ᱾ ᱟᱨ ᱱᱚᱝᱠᱟ ᱥᱠᱩᱞ ᱨᱮᱢᱟ ᱵᱟᱹᱞᱤᱧ ᱚᱞ ᱟᱠᱟᱫᱼᱟ ᱱᱟᱦᱟᱜ, ᱟᱫᱚ ᱱᱚᱝᱠᱟ ᱜᱮ᱾ ᱦᱳᱭ, ᱜᱚᱲᱚᱢ ᱦᱟᱲᱟᱢ ᱛᱟᱹᱠᱤᱱ ᱢᱟ ᱟᱹᱰᱤ ᱜᱮ ᱫᱤᱥᱚᱢ ᱯᱟᱲᱟ ᱠᱚ ᱡᱚᱛᱚ ᱠᱚ ᱵᱟᱲᱟᱭ ᱟᱠᱟᱫ ᱠᱤᱱᱟ, ᱡᱟᱦᱟᱸᱭ ᱜᱮ ᱱᱟᱦᱟᱜ ᱟᱵᱚ ᱥᱟᱱᱛᱟᱲ ᱡᱟᱹᱛᱤ ᱞᱟᱹᱜᱤᱫ ᱛᱮ, ᱥᱟᱱᱛᱟᱲ ᱫᱷᱚᱨᱚᱢ ᱞᱟᱹᱜᱤᱫ ᱛᱮ, ᱟᱵᱚᱣᱟᱜ ᱡᱟᱹᱛᱤ ᱥᱟᱶᱛᱟ ᱵᱟᱧᱪᱟᱣ ᱞᱟᱹᱜᱤᱫ ᱛᱮ ᱟᱹᱰᱤ ᱟᱹᱰᱤ ᱠᱤᱱ ᱠᱟᱹᱢᱤ ᱞᱮᱜᱼᱟ᱾ ᱠᱤᱱᱛᱩ ᱫᱩᱨᱵᱷᱟᱜᱽᱭᱚ ᱵᱚᱥᱚᱛᱚ ᱟᱹᱰᱤ ᱟᱬᱜᱟᱛ ᱨᱮ ᱠᱤᱱ ᱫᱟᱱᱟᱝ ᱮᱱᱟ᱾ ᱟᱫᱚ ᱟᱹᱠᱤᱱᱟᱜ ᱡᱟᱦᱟᱸ ᱵᱩᱦᱤ ᱠᱤᱱ ᱚᱞ ᱦᱚᱴᱚ ᱟᱠᱟᱫ ᱟᱵᱚ ᱡᱟᱹᱛᱤ ᱥᱟᱶᱛᱟ ᱨᱮ ᱯᱟᱥᱱᱟᱣ ᱞᱟᱹᱜᱤᱫ ᱛᱮ, ᱟᱵᱚ ᱡᱟᱹᱛᱤ ᱵᱚ ᱵᱟᱧᱪᱟᱣ ᱫᱚᱦᱚᱭ ᱞᱟᱹᱜᱤᱫ ᱛᱮ, ᱟᱵᱚᱣᱟᱜ ᱡᱟᱹᱛᱤ ᱵᱚ ᱫᱩᱞᱟᱹᱲ ᱞᱟᱹᱜᱤᱫ ᱛᱮ ᱟᱹᱰᱤ ᱜᱟᱱ ᱠᱤᱱ ᱚᱞ ᱫᱚᱦᱚ ᱟᱠᱟᱫ᱾ ᱠᱤᱪᱷᱩ ᱵᱩᱦᱤ ᱚᱱᱠᱟ ᱠᱤᱱ ᱚᱞ ᱟᱠᱟᱫ, ᱡᱟᱦᱟᱸ ᱟᱵᱚ ᱫᱤᱥᱚᱢ ᱦᱚᱲ ᱠᱚ ᱵᱟᱲᱟᱭ ᱟᱠᱟᱫ, ᱡᱟᱦᱟᱸ ᱞᱮᱠᱟ ᱫᱷᱚᱨᱚᱢ ᱟᱲᱟᱝ, ᱜᱟᱛᱮ ᱟᱲᱟᱝ, ᱥᱟᱢᱠᱟ ᱥᱟᱹᱴᱷᱤ, ᱮᱛᱠᱟ ᱯᱚᱴᱚᱢ, ᱛᱟᱨᱯᱚᱨᱮ ᱦᱩᱭᱩᱜ ᱠᱟᱱᱟ ᱱᱟᱞᱦᱟ ᱛᱩᱢᱟᱹᱞ, ᱱᱚᱝᱠᱟ ᱜᱮ ᱟᱹᱰᱤ ᱟᱹᱰᱤ ᱟᱨᱦᱚᱸ ᱠᱤᱪᱷᱩ ᱵᱩᱦᱤ ᱠᱚᱢᱟ ᱟᱫ ᱤᱫᱤᱭᱮᱱᱟ, ᱵᱟᱭ ᱯᱟᱥᱱᱟᱣ ᱫᱟᱲᱮᱭᱟᱫᱟ᱾ ᱟᱫᱚ ᱚᱱᱠᱟᱜᱮ ᱟᱹᱠᱤᱱᱟᱜ ᱚᱞ ᱵᱷᱤᱛᱨᱤ ᱠᱷᱚᱱ ᱢᱤᱫᱴᱟᱝ ᱱᱟᱥᱮᱱᱟᱜ ᱞᱤᱧ ᱢᱮᱱ ᱤᱭᱟᱹ ᱧᱚᱜᱟ, ᱡᱟᱦᱟᱸ ᱟᱵᱚ ᱡᱟᱹᱛᱤ ᱞᱟᱹᱜᱤᱫ ᱠᱤᱱ ᱚᱞ ᱦᱚᱴᱚ ᱟᱠᱟᱱᱟ, ᱟᱵᱚ ᱫᱷᱚᱨᱚᱢ ᱞᱟᱹᱜᱤᱫ ᱛᱮ᱾ ᱡᱟᱹᱛᱤ ᱫᱷᱚᱨᱚᱢ ᱵᱚᱭᱦᱟ ᱰᱷᱚᱸᱜᱟ ᱛᱟᱱᱟᱜ ᱞᱮᱠᱟ ᱫᱷᱟᱹᱨᱛᱤ ᱡᱟᱞᱟ ᱠᱷᱚᱱᱮ ᱯᱟᱨᱚᱢ ᱠᱮᱫ ᱵᱚᱱ᱾ ᱚᱱᱮ ᱚᱱᱟ ᱰᱷᱚᱸᱜᱟ ᱟᱹᱰᱤ ᱥᱟᱹᱱᱩ ᱰᱷᱚᱸᱜᱟ ᱵᱚᱸᱜᱟ ᱫᱤᱥᱚᱢ ᱛᱮᱦᱚᱸ ᱥᱮᱴᱮᱨ ᱠᱮᱵᱚᱱ᱾ ᱟᱫᱚ ᱱᱚᱝᱠᱟ ᱜᱮ ᱟᱨᱦᱚᱸ ᱟᱹᱰᱤ ᱟᱹᱰᱤ ᱠᱤᱱ ᱚᱞ ᱟᱠᱟᱫᱼᱟ᱾ ᱟᱫᱚ ᱟᱹᱠᱤᱱᱟᱜ ᱫᱚ ᱢᱟᱱᱮ ᱡᱟᱹᱛᱤ ᱞᱟᱹᱜᱤᱫ ᱛᱮᱜᱮ ᱞᱮᱛᱟᱲ ᱜᱮ ᱡᱤᱣᱤ ᱫᱚᱭ ᱨᱟᱜᱮᱫ ᱛᱟᱦᱮᱱᱚᱜ᱾ ᱢᱤᱫᱴᱟᱝ ᱚᱱᱠᱟ ᱜᱮ ᱥᱮᱨᱮᱧ ᱛᱮᱦᱚᱸ ᱠᱤᱱ ᱞᱮᱛᱟᱲ ᱠᱤᱱ ᱥᱮᱨᱮᱧᱮᱫ ᱛᱟᱦᱮᱱᱚᱜ, ᱡᱟᱦᱟᱸ ᱞᱮᱠᱟ ᱠᱚ ᱢᱮᱱᱟ, ᱦᱚᱲ ᱯᱮ ᱠᱩᱞᱤ ᱠᱤᱧᱟ ᱤᱧ ᱫᱩᱧ ᱚᱠᱚᱭ ᱠᱟᱱᱟ, ᱪᱮᱠᱟᱛᱮ ᱨᱟᱜ ᱟᱛᱤᱧ ᱥᱮᱨᱮᱧᱮᱜᱼᱟ, ᱤᱧ ᱫᱚ ᱵᱟᱹᱯᱲᱩ ᱡᱩᱛᱤ ᱧᱩᱛᱩᱢ ᱯᱚᱧᱪᱟ ᱢᱟᱨᱰᱤ, ᱡᱟᱹᱛᱤ ᱟᱫᱚᱜ ᱧᱮᱞᱛᱮ ᱡᱤᱣᱤ ᱛᱤᱧ ᱞᱚᱜ ᱠᱟᱱ᱾ ᱛᱚ ᱱᱚᱜᱼᱚ ᱱᱚᱝᱠᱟ ᱜᱮ ᱟᱹᱰᱤ ᱟᱹᱰᱤ ᱜᱮ ᱟᱹᱠᱤᱱᱟᱜ ᱡᱟᱹᱛᱤ ᱞᱟᱹᱜᱤᱫ ᱛᱮ ᱫᱩᱞᱟᱹᱲ ᱛᱟᱦᱮᱸ ᱠᱟᱱᱟ, ᱡᱟᱹᱛᱤ ᱞᱟᱹᱜᱤᱫ ᱛᱮ ᱢᱟᱱᱮ ᱥᱱᱮᱦᱚ ᱢᱚᱢᱚᱛᱟ ᱛᱟᱦᱮᱸ ᱠᱟᱱᱟ, ᱡᱟᱹᱛᱤ ᱪᱮᱫ ᱞᱮᱠᱟᱛᱮ ᱢᱟᱲᱟᱝ ᱛᱮ ᱨᱟᱠᱟᱵᱟᱭ ᱟᱨ ᱟᱵᱚ ᱮᱴᱟᱜ ᱢᱟᱱᱮ ᱩᱠᱩ ᱨᱮ ᱠᱤ ᱟᱞᱚᱵᱚ ᱛᱟᱦᱮᱱ ᱢᱟ, ᱚᱱᱟ ᱠᱷᱟᱹᱛᱤᱨ ᱛᱮ ᱢᱟᱱᱮ ᱟᱹᱰᱤ ᱠᱤᱱ ᱪᱮᱥᱴᱟ ᱞᱮᱫᱼᱟ᱾ ᱟᱨ ᱚᱱᱟ ᱜᱮ ᱟᱵᱚ ᱦᱚᱸᱵᱚ ᱯᱟᱸᱡᱟᱭᱟ, ᱟᱵᱚᱣᱟᱜ ᱡᱟᱹᱛᱤ, ᱟᱵᱚᱣᱟᱜ ᱫᱷᱚᱨᱚᱢ ᱢᱟᱱᱮ ᱱᱚᱝᱠᱟ ᱜᱮ ᱵᱟᱧᱪᱟᱣ ᱛᱟᱦᱮᱱ ᱢᱟ᱾ ᱟᱨ ᱟᱵᱚ ᱚᱱᱟ ᱵᱚ ᱥᱮᱬᱟᱭᱟ, ᱚᱱᱟ ᱜᱮ ᱟᱵᱚᱣᱟᱜ ᱨᱤᱠᱟᱹ ᱛᱟᱦᱮᱱ ᱢᱟ᱾ ᱡᱚᱛᱚ ᱠᱚᱴᱷᱮᱱ ᱱᱚᱣᱟ ᱜᱮ ᱱᱮᱦᱚᱨᱚᱜ ᱠᱟᱱᱟ, ᱟᱵᱚ ᱱᱤᱛᱚᱜ ᱨᱮᱱ ᱦᱤᱡᱩᱜ ᱠᱟᱱ ᱜᱟᱬᱟ ᱠᱚ, ᱱᱤᱛᱚᱜ ᱤᱭᱟᱹ ᱠᱚ ᱡᱚᱛᱚ ᱱᱚᱝᱠᱟ ᱜᱮᱵᱚ ᱥᱤᱠᱷᱱᱟᱹᱛ ᱠᱚᱣᱟ, ᱟᱵᱚᱣᱟᱜ ᱚᱞ ᱟᱵᱚ ᱵᱚ ᱥᱮᱬᱟᱭᱟ, ᱚᱱᱟ ᱜᱮᱵᱚ ᱪᱮᱥᱴᱟᱭᱟ ᱡᱚᱛᱚ᱾ ᱤᱱᱟᱹᱜᱮ ᱢᱮᱱ ᱠᱟᱛᱮ ᱞᱤᱧ ᱢᱩᱪᱟᱹᱫ᱾ ᱜᱚᱢᱠᱮ, ᱢᱟᱥᱮ, ᱠᱚᱭᱮᱞ ᱯᱚᱧᱪᱟᱱᱚᱱ ᱤᱡ ᱦᱚᱯᱚᱱ ᱠᱟᱱᱟ ᱵᱤᱱ, ᱚᱱᱟ ᱪᱤᱠᱟᱹ, ᱚᱱᱟ ᱤᱫᱤ ᱠᱟᱛᱮ ᱠᱤᱪᱷᱩ ᱞᱟᱹᱭ ᱧᱚᱜ ᱵᱤᱱ ᱥᱮ, ᱟᱹᱠᱤᱱᱟᱜ ᱤᱫᱤ ᱠᱟᱛᱮ᱾ ᱦᱳᱭ, ᱟᱹᱞᱤᱧ ᱫᱚ ᱵᱟᱵᱟ ᱠᱚᱭᱮᱞ ᱯᱚᱧᱪᱟᱱᱚᱱ ᱢᱟᱨᱰᱤ ᱛᱤᱠᱤᱱᱤᱡ ᱢᱟᱨᱟᱝ ᱦᱚᱯᱚᱱ ᱠᱟᱱᱟ᱾ ᱟᱫᱚ ᱟᱹᱰᱤ ᱰᱷᱮᱨ ᱢᱟ ᱵᱟᱭ ᱨᱚᱲ ᱥᱟᱱᱟ ᱜᱚᱫ ᱞᱤᱧᱟ, ᱢᱟᱱᱮ ᱨᱚᱲ ᱨᱮ ᱦᱟᱱᱛᱮ ᱟᱞᱟᱝ ᱠᱟᱱᱴᱟ ᱜᱮ ᱴᱷᱟᱠᱮᱫᱚᱜᱼᱟ᱾ ᱛᱮᱬᱩ ᱠᱤᱪᱷᱤ ᱠᱟᱹᱡ ᱜᱮᱞᱤᱧ ᱞᱟᱹᱭᱟ, ᱡᱟᱦᱳ ᱵᱟᱵᱟ ᱛᱤᱠᱤᱱ ᱱᱟᱜ ᱜᱚᱨᱚᱡᱽ ᱫᱩᱞᱟᱹᱲ ᱛᱟᱦᱮᱸ ᱠᱟᱱᱟ ᱫᱤᱥᱚᱢ ᱦᱚᱲᱟᱜ ᱞᱟᱹᱜᱤᱫ ᱛᱮ, ᱡᱟᱦᱟᱸ ᱠᱤᱱ ᱠᱟᱹᱢᱤ ᱦᱚᱴᱚ ᱟᱠᱟᱫᱼᱟ, ᱛᱮᱦᱮᱧ ᱚᱱᱟ ᱠᱚ ᱠᱷᱟᱹᱛᱤᱨ ᱛᱮᱜᱮ 100 ᱥᱮᱨᱢᱟ ᱯᱩᱨᱟᱹᱜ ᱠᱟᱱ ᱤᱫᱤ ᱛᱮ ᱛᱮᱦᱮᱧ ᱡᱟᱦᱟᱸ ᱟᱭᱳᱡᱚᱱ ᱦᱩᱭ ᱟᱠᱟᱱᱟ, ᱱᱚᱰᱮᱱ ᱠᱚ ᱠᱚᱲᱟ ᱠᱚ ᱟᱨ ᱟᱲᱮ ᱴᱚᱞᱟ ᱨᱮᱱ ᱡᱚᱛᱚ ᱠᱚᱜᱮ, ᱟᱵᱚ ᱨᱟᱭᱨᱚᱝᱯᱩᱨ ᱟᱥᱮᱠᱟ, ᱵᱤᱡᱮᱛᱟᱲᱟ ᱟᱥᱮᱠᱟ, ᱡᱚᱛᱚ ᱦᱚᱲ ᱢᱮᱥᱟ ᱠᱟᱛᱮ ᱛᱮᱦᱮᱧ ᱱᱚᱜᱼᱚᱭ ᱡᱟᱦᱟᱸ ᱠᱚ ᱠᱩᱨᱩᱢᱩᱴᱩ ᱠᱮᱫ ᱛᱮ ᱛᱮᱦᱮᱧ ᱱᱚᱣᱟ ᱡᱤᱱᱤᱥ ᱠᱚ ᱠᱚᱨᱟᱣ ᱫᱟᱲᱮᱭᱟᱜ ᱛᱟᱦᱮᱸᱫ ᱟᱨ ᱡᱚᱛᱚ ᱫᱤᱥᱚᱢ ᱦᱚᱲ ᱠᱚ ᱦᱚᱦᱚ ᱟᱠᱟᱫ ᱠᱚᱣᱟ᱾ ᱱᱚᱣᱟ ᱤᱫᱤ ᱠᱟᱛᱮ ᱟᱹᱰᱤ ᱨᱟᱹᱥᱠᱟᱹ ᱜᱤᱧ ᱟᱹᱭᱠᱟᱹᱣᱟ᱾ ᱟᱫᱚ ᱵᱟᱵᱟ ᱛᱤᱠᱤᱱᱟᱜ ᱡᱤᱵᱚᱱ ᱪᱟᱨᱤᱛ ᱤᱫᱤ ᱠᱟᱛᱮ ᱫᱚ ᱟᱹᱰᱤ ᱫᱚ ᱡᱟᱹᱥᱛᱤ ᱵᱟᱹᱞᱤᱧ ᱨᱚᱲᱟ᱾ ᱨᱚᱲ ᱠᱮᱫ ᱠᱷᱟᱱ ᱚᱱᱟ ᱵᱟᱭ ᱥᱟᱢᱵᱲᱟᱣ ᱜᱚᱫᱚᱜᱼᱟ ᱡᱤᱣᱤ ᱨᱮ᱾ ᱛᱮᱬᱩ ᱩᱱᱟᱹᱜ ᱫᱷᱟᱹᱵᱤᱡ ᱫᱚ ᱵᱟᱹᱞᱤᱧ ᱨᱚᱲᱮᱜᱼᱟ᱾ ᱡᱟᱦᱳᱠ, ᱫᱤᱥᱚᱢ ᱦᱚᱲ ᱪᱮᱸᱜᱷᱟ ᱠᱚ ᱞᱟᱹᱜᱤᱫ ᱟᱨ ᱱᱚᱣᱟ ᱡᱟᱹᱛᱤ ᱨᱤᱱ ᱦᱚᱲ ᱠᱚ ᱩᱛᱱᱟᱹᱣ ᱠᱚ ᱞᱟᱹᱜᱤᱫ ᱟᱹᱠᱤᱱ ᱡᱟᱦᱟᱸ ᱠᱤᱱ ᱠᱟᱹᱢᱤ ᱦᱚᱴᱚ ᱟᱠᱟᱫᱼᱟ, ᱯᱟᱞᱮᱱ ᱚᱞ ᱛᱚᱞ ᱟᱠᱟᱫ ᱡᱟᱦᱟᱸ ᱯᱚᱛᱚᱵ ᱠᱚᱨᱮ ᱠᱷᱚᱱᱟᱜ ᱜᱮ ᱫᱤᱥᱚᱢ ᱦᱚᱲ ᱡᱚᱛᱚ ᱵᱚᱱ ᱵᱟᱲᱟᱭ ᱫᱟᱲᱮᱭᱟᱜ ᱠᱟᱱᱟ᱾ ᱱᱤᱭᱟᱹ ᱢᱮᱱ ᱠᱟᱛᱮ ᱜᱮ ᱟᱹᱞᱤᱧ ᱟᱹᱞᱤᱧᱟᱜ ᱨᱚᱲ ᱫᱚᱞᱤᱧ ᱢᱩᱪᱟᱹᱫ ᱠᱮᱫᱟ᱾ ᱜᱚᱢᱠᱮ, ᱟᱹᱰᱤ ᱟᱹᱰᱤ ᱥᱟᱨᱦᱟᱣ᱾ ᱛᱤᱱᱟᱹᱜ ᱠᱩᱲᱤ ᱵᱚᱦᱤᱱ ᱠᱚᱯᱮ ᱛᱤᱸᱜᱩ ᱟᱠᱟᱱ ᱛᱟᱵᱚᱱᱟ, ᱟᱯᱮ ᱪᱮᱭᱟᱨ ᱨᱮ ᱫᱩᱲᱩᱵ ᱯᱮ, ᱟᱞᱚ ᱯᱮ ᱛᱤᱸᱜᱩᱱᱟ᱾ ᱥᱟᱢᱱᱟ ᱨᱮ ᱡᱟᱦᱟᱸ ᱛᱤᱱᱟᱹᱜ ᱠᱩᱲᱤ ᱵᱚᱦᱤᱱ ᱠᱚᱯᱮ ᱛᱤᱸᱜᱩ ᱟᱠᱟᱱᱟ, ᱡᱚᱛᱚ ᱪᱮᱭᱟᱨ ᱨᱮ ᱫᱩᱲᱩᱵ ᱯᱮ᱾ ᱟᱨ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱡᱟᱦᱟᱸ ᱛᱤᱱᱟᱹᱜ ᱢᱟᱹᱡᱷᱤ ᱯᱟᱨᱟᱱᱤᱠ ᱠᱚ, ᱟᱯᱮ ᱦᱚᱸ ᱟᱯᱮᱭᱟᱜ ᱢᱟᱹᱱ ᱴᱷᱟᱶ ᱯᱮ ᱦᱟᱛᱟᱣᱟ᱾ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱥᱟᱱᱟᱢ